ᱡᱟ ᱦᱳ, ᱟᱹᱰᱤ ᱠᱚᱥᱴᱚ ᱛᱤᱧ ᱵᱟᱧᱪᱟᱣ ᱮᱱᱟ᱾ ᱵᱟᱝ! ᱦᱮᱸ ᱢᱤᱨᱩ, ᱟᱨ ᱛᱤᱱᱟᱹᱜ ᱡᱷᱟᱹᱞᱮᱢ ᱫᱟᱹᱲᱟ? ᱦᱮᱸ? ᱵᱟᱝ᱾ ᱟᱨᱮ ᱡᱚᱡᱚᱢ ᱥᱮᱫ ᱨᱮ ᱢᱮᱱᱟᱭᱟ ᱩᱢᱮᱥ ᱫᱟᱫᱟ, ᱟᱨ ᱞᱮᱸᱜᱟ ᱥᱮᱫ ᱨᱮ ᱢᱮᱱᱟᱭᱟ ᱠᱟᱥᱤ ᱫᱟᱫᱟ, ᱟᱨ ᱛᱟᱭᱚᱢ ᱥᱮᱫ ᱨᱮ ᱢᱮᱱᱟᱭᱟ ᱵᱚᱫᱨᱤ ᱫᱟᱫᱟ, ᱟᱨ ᱛᱟᱞᱟᱨᱮ ᱱᱩᱭ ᱥᱚᱢᱨᱟᱭ ᱫᱟᱫᱟ᱾ ᱵᱟᱝᱟ, ᱤᱧ ᱫᱚ ᱟᱲᱟᱜ ᱠᱟᱹᱧ ᱢᱮ᱾ ᱫᱟᱭᱟ ᱠᱟᱛᱮ ᱤᱧ ᱫᱚ ᱟᱲᱟᱜ ᱠᱟᱹᱧ ᱢᱮ᱾ ᱢᱤᱨᱩ, ᱟᱲᱟᱜ ᱠᱟᱹᱧ ᱢᱮ᱾ ᱟᱢ ᱫᱚ ᱛᱮᱦᱮᱧ ᱜᱤᱫᱤ ᱞᱮᱠᱟ ᱞᱟᱝ ᱛᱷᱟᱜᱽᱞᱟᱣ ᱠᱟᱛᱮ ᱞᱟᱝ ᱡᱚᱢ ᱪᱷᱤᱛᱤ ᱵᱤᱛᱤ ᱪᱟᱵᱟ ᱢᱮᱭᱟ᱾ ᱵᱟᱝᱟ, ᱤᱧ ᱫᱚ ᱟᱲᱟᱜ ᱠᱟᱹᱧ ᱢᱮ᱾ ᱟᱲᱟᱜ ᱫᱟᱭᱟ ᱠᱟᱛᱮ ᱤᱧ ᱫᱚ ᱪᱟᱞᱟᱣ ᱦᱚᱪᱚᱧ ᱢᱮ᱾ ᱵᱟᱝᱟ᱾ ᱪᱟᱞᱟᱣ ᱦᱚᱪᱚᱧ ᱢᱮ᱾ ᱵᱟᱝ ᱦᱩᱭ ᱫᱟᱲᱮᱭᱟᱜᱼᱟ ᱫᱚ᱾ ᱱᱩᱭ ᱥᱚᱢᱨᱟᱭ ᱫᱟᱫᱟ ᱦᱟᱜ ᱟᱸᱥ ᱢᱚᱱᱮ ᱡᱤᱣᱤ ᱴᱟᱴᱚᱥ ᱢᱚᱱᱮ ᱢᱟᱨᱠᱚᱛ ᱠᱟᱜ ᱢᱮ᱾ ᱢᱤᱨᱩ, ᱮ ᱢᱤᱨᱩ᱾ ᱵᱟᱹᱧ ᱟᱲᱟᱜ ᱢᱮᱭᱟ ᱢᱤᱨᱩ᱾ ᱮᱱᱟᱭ ᱪᱟᱵᱟ ᱠᱮᱫ ᱢᱮᱭᱟ, ᱮᱱᱟᱭ ᱪᱟᱵᱟ ᱠᱮᱫ ᱢᱮᱭᱟ᱾ ᱪᱟᱞ ᱪᱟᱴᱟᱜ ᱦᱮᱨᱮᱞ ᱫᱚ ᱟᱹᱰᱤ ᱡᱳᱨ ᱤᱡᱽᱡᱚᱛ ᱦᱟᱛᱟᱣ ᱥᱟᱱᱟ᱾ ᱮᱱᱟᱧ ᱵᱟᱧᱪᱟᱣ ᱠᱟᱜ ᱢᱮᱭᱟ ᱱᱟ᱾ ᱟᱸᱡᱚᱢ ᱢᱮ ᱦᱮᱨᱮᱞ, ᱱᱩᱭ ᱫᱟᱹᱭ ᱡᱚᱴᱮᱫ ᱢᱟᱲᱟᱝ ᱨᱮ ᱤᱧ ᱛᱟᱞᱚᱢ ᱯᱟᱨᱚᱢ ᱠᱟᱛᱮ ᱥᱮᱱ ᱦᱩᱭᱩᱜᱼᱟ, ᱟᱨ ᱵᱟᱝᱠᱷᱟᱱ ᱫᱚ ᱱᱩᱭ ᱫᱚ ᱵᱟᱢ ᱡᱚᱴᱮᱫ ᱫᱟᱲᱮᱭᱟᱭᱟ᱾ ᱵᱩᱡᱷᱟᱹᱣ ᱠᱮᱜᱼᱟᱢ? ᱵᱟᱢ ᱴᱷᱤᱠᱟᱹ ᱠᱟᱫᱤᱧᱟ᱾ ᱤᱧ ᱜᱮ ᱡᱷᱚᱛᱚ ᱠᱷᱚᱡ ᱟᱞᱮ ᱵᱟᱹᱦᱩ ᱠᱩᱲᱤ ᱵᱷᱤᱛᱤᱨ ᱠᱷᱚᱡ ᱤᱧ ᱛᱟᱜᱽᱲᱟ᱾ ᱟᱹᱪᱩᱨ ᱟᱹᱪᱩᱨ ᱛᱤᱧ ᱛᱷᱟᱹᱭᱟᱹ ᱢᱮᱭᱟ, ᱵᱟᱢ ᱴᱷᱤᱠᱟᱹ ᱠᱟᱫᱤᱧᱟ᱾ ᱡᱚᱛᱚᱢ ᱪᱟᱵᱟ ᱠᱮᱜᱼᱟ ᱥᱮ? ᱪᱟᱵᱟ ᱠᱮᱜ ᱟᱹᱧ? ᱦᱮᱸ? ᱪᱟᱵᱟᱭᱮᱱᱟ᱾ ᱯᱩᱨᱟᱹ ᱵᱚᱨᱵᱟᱫ ᱪᱟᱵᱟᱭᱮᱱᱟ᱾ ᱡᱷᱚᱛᱚ ᱥᱤᱱ ᱵᱮᱠᱟᱨ ᱪᱟᱵᱟᱭᱮᱱᱟ᱾ ᱡᱚᱛᱚᱭ ᱪᱟᱵᱟ ᱞᱮᱫ᱾ ᱪᱟᱵᱟ ᱠᱮᱜᱼᱟ᱾ ᱤᱧᱤᱧ ᱪᱟᱵᱟ ᱠᱮᱜᱼᱟ? ᱮ ᱱᱟ ᱫᱟᱹᱭ ᱪᱮ, ᱮ ᱱᱟ ᱱᱩᱭᱮ ᱪᱟᱵᱟ ᱠᱮᱜᱼᱟ᱾ ᱱᱩᱭ ᱫᱚ ᱱᱟ ᱵᱟᱝᱟ᱾ ᱤᱧ ᱫᱚᱧ ᱵᱟᱧᱪᱟᱣ ᱠᱮᱫ ᱢᱮᱭᱟ, ᱱᱩᱭᱮ ᱪᱟᱵᱟ ᱠᱮᱜᱼᱟ ᱤᱡᱽᱡᱚᱛ᱾ ᱟᱢ ᱡᱚᱛᱚ ᱮᱢ ᱪᱟᱵᱟ ᱠᱮᱜᱼᱟ᱾ ᱵᱟᱭ ᱵᱩᱡᱷᱟᱹᱣ ᱫᱟᱲᱮᱭᱟᱜ ᱠᱟᱱᱟ᱾ ᱤᱧᱤᱧ ᱪᱟᱵᱟ? ᱦᱳᱭ᱾ ᱚᱠᱟ? ᱤᱧ ᱫᱚ ᱪᱤᱠᱟᱹ ᱛᱮᱞᱤᱧ ᱪᱟᱵᱟ ᱠᱮᱜᱼᱟ? ᱟᱢ ᱢᱤᱫᱴᱟᱝ ᱮᱢ ᱞᱟᱹᱭᱮᱜᱼᱟ᱾ ᱟᱢ ᱪᱤᱠᱟᱹᱱᱟ ᱛᱟᱞᱟᱨᱮ ᱦᱮᱡ ᱠᱟᱛᱮᱢ ᱵᱚᱞᱚᱭᱮᱱᱟ? ᱮᱱᱟ᱾ ᱮᱱᱟ, ᱱᱩᱭ ᱫᱚ ᱟᱹᱛᱩ ᱦᱚᱲ ᱴᱷᱮᱡ ᱞᱟᱝ ᱫᱟᱞ ᱦᱚᱪᱚᱭ ᱜᱮᱭᱟ ᱱᱟ᱾ ᱪᱮᱫᱟᱜ ᱱᱟ? ᱦᱚᱦᱚ ᱟᱠᱚᱣᱟᱹᱧ᱾ ᱮᱱᱟ, ᱱᱚᱜᱼᱚᱭ ᱱᱚᱝᱠᱟᱭ ᱠᱟᱹᱢᱤᱭᱮᱜᱼᱟ᱾ ᱠᱟᱹᱢᱤ ᱫᱚ ᱵᱟᱭ ᱠᱟᱹᱢᱤᱭᱮᱜᱼᱟ᱾ ᱟᱫᱚ? ᱥᱩᱴᱤᱝ ᱪᱟᱹᱞᱩ ᱟᱠᱟᱱᱟ ᱱᱚᱰᱮ᱾ ᱥᱩᱴᱤᱝ? ᱦᱮᱸ᱾ ᱦᱳᱭ, ᱦᱟᱹᱱᱤ ᱧᱮᱞᱮ ᱛᱟᱞᱮ ᱢᱮ ᱠᱮᱢᱨᱟᱢᱮᱱ᱾ ᱮᱱᱟ ᱢᱟᱹᱭ᱾ ᱪᱮᱫ ᱮᱱᱟ ᱫᱟᱹᱭ? ᱠᱮᱢᱨᱟᱭᱮᱫ ᱞᱮᱭᱟᱢ? ᱟᱯᱮ ᱫᱚ ᱵᱟᱹᱧ ᱠᱮᱢᱨᱟᱭᱮᱫ ᱯᱮᱭᱟ, ᱱᱩᱠᱤᱱ ᱫᱟᱹᱭ ᱛᱟᱹᱠᱤᱱᱤᱧ ᱠᱮᱢᱨᱟᱭᱮᱫ ᱠᱤᱱ ᱛᱟᱦᱮᱸᱫ᱾ ᱮᱱᱟ ᱱᱚᱰᱮ ᱡᱷᱚᱛᱚᱣᱟᱜ ᱮᱢ ᱜᱚᱱᱰᱚᱜᱳᱞ ᱪᱟᱵᱟ ᱠᱮᱫ ᱛᱟᱞᱮ ᱫᱚ ᱱᱟ᱾ ᱯᱤᱱ ᱪᱚᱨᱚᱠ ᱥᱤᱱ ᱪᱟᱹᱞᱩ ᱞᱮᱱ ᱛᱟᱦᱮᱸ ᱫᱚ ᱟᱢᱟᱜ ᱥᱮᱫ᱾ ᱟᱫᱚ? ᱢᱟᱱᱮ ᱡᱷᱚᱛᱚᱣᱟᱜ ᱮᱢ ᱵᱮᱠᱟᱨ ᱪᱟᱵᱟ ᱠᱮᱫ᱾ ᱱᱚᱰᱮ ᱟᱯᱮ ᱯᱮ ᱥᱩᱴᱤᱝ ᱮᱫᱟ ᱠᱚ, ᱤᱧ ᱢᱟ ᱵᱟᱯᱮ ᱠᱷᱚᱵᱚᱨ ᱠᱟᱣᱫᱤᱧᱟ᱾ ᱟᱢ ᱫᱚ ᱪᱮᱫᱟᱜ ᱞᱮ ᱠᱷᱚᱵᱚᱨᱟᱢᱟ? ᱟᱢ ᱢᱟ ᱠᱟᱹᱢᱤ ᱨᱮ ᱵᱤᱡᱤ᱾ ᱟᱢ ᱢᱟ ᱫᱤᱱ ᱥᱟᱨᱟ ᱠᱟᱹᱢᱤ ᱨᱮᱜᱮ ᱢᱮᱱᱟᱢᱟ᱾ ᱵᱟᱡᱟᱨ ᱠᱟᱹᱢᱤ ᱫᱚ ᱱᱟ ᱚᱠᱚᱭ ᱪᱟᱞᱟᱜᱼᱟ? ᱟᱯᱮ ᱜᱮᱯᱮ ᱥᱩᱴᱤᱝ ᱮᱫᱟ, ᱟᱫᱚ ᱚᱱᱟᱧ ᱵᱟᱲᱟᱭᱟ ᱛᱚᱵᱮ ᱛᱚ ᱤᱧ ᱵᱟᱹᱧ ᱵᱷᱤᱲᱚᱜᱼᱟ᱾ ᱟᱫᱚ ᱟᱯᱮ ᱵᱟᱯᱮ ᱞᱟᱹᱭ ᱠᱟᱣᱫᱤᱧᱟ, ᱤᱧᱤᱧ ᱞᱟᱹᱭᱮᱫᱼᱟ ᱱᱩᱭ ᱟᱡᱟᱜ ᱤᱡᱽᱡᱚᱛ ᱮ ᱦᱟᱛᱟᱣᱟ, ᱚᱱᱟ ᱠᱷᱟᱹᱛᱤᱨ ᱮᱱᱟ ᱵᱷᱟᱹᱜᱤᱭᱮᱱᱟ ᱛᱤ ᱛᱤᱧ ᱫᱟᱞ ᱠᱮᱫᱮᱭᱟ᱾ ᱫᱚᱨᱠᱟᱨ ᱯᱟᱲᱟᱣ ᱠᱚᱜ ᱠᱷᱟᱱ ᱢᱟ ᱤᱧ ᱢᱟ ᱪᱷᱩᱨᱤ ᱠᱚᱧ ᱥᱟᱵᱚᱜ ᱠᱮᱭᱟ᱾ ᱤᱧ ᱢᱟ ᱥᱟᱹᱨᱤ ᱥᱟᱹᱨᱤᱧ ᱵᱷᱟᱹᱵᱤ ᱞᱮᱫᱼᱟ᱾ ᱡᱮᱞ ᱠᱚ ᱤᱫᱤ ᱠᱟᱢᱟ ᱫᱚ᱾ ᱦᱳᱭ᱾ ᱟᱢ ᱜᱮ ᱡᱮᱞᱮᱢ ᱪᱟᱞᱟᱣ ᱠᱚᱜᱼᱟ᱾ ᱪᱮᱫ? ᱟᱞᱮ ᱟᱢ ᱫᱚ ᱦᱮᱡ ᱠᱟᱛᱮ ᱞᱟᱹᱭ ᱥᱮ, ᱮᱭ ᱦᱟᱯᱮ ᱥᱮ, ᱪᱮᱫ ᱪᱟᱹᱞᱩ ᱟᱠᱟᱱᱟ ᱱᱚᱰᱮ? ᱦᱳᱭ ᱚᱱᱠᱟ ᱛᱚᱵᱮ᱾ ᱵᱮᱥ ᱵᱮᱥ ᱛᱮᱢ ᱞᱟᱹᱭ ᱦᱳᱭ ᱠᱮᱫᱟ᱾ ᱛᱚᱵᱮ ᱢᱟ᱾ ᱥᱤᱫᱷᱟᱹ ᱦᱮᱡ ᱮᱱᱟ ᱟᱨ ᱠᱩᱦᱚᱸ ᱟᱨ ᱠᱩᱦᱚᱸ ᱠᱮᱫᱟ᱾ ᱦᱳᱭ, ᱡᱟᱦᱟᱸ ᱠᱟᱱ ᱜᱮ ᱤᱠᱟᱹᱧ ᱠᱷᱚᱡᱚᱜ ᱠᱟᱱᱟ, ᱢᱟ ᱠᱚᱨᱟᱣ ᱛᱟᱯᱮ ᱢᱟ᱾ ᱦᱚᱸ, ᱠᱚᱨᱟᱣ ᱟᱞᱮ᱾ ᱱᱚᱣᱟ ᱥᱤᱱ ᱡᱮ ᱵᱮᱠᱟᱨᱮᱱ ᱛᱟᱞᱮᱭᱟ᱾ ᱦᱳᱭ, ᱦᱮᱸ? ᱱᱚᱣᱟ ᱚᱠᱚᱭ ᱮᱢ ᱛᱟᱞᱮᱭᱟ? ᱱᱚᱝᱠᱟ ᱟᱢᱮᱢ ᱠᱚᱨᱟᱣ ᱫᱟᱲᱮᱭᱟᱜᱼᱟ ᱠᱤ? ᱟᱫᱚ ᱪᱮᱫ ᱤᱧ ᱪᱤᱠᱟᱹᱭᱟ, ᱤᱧ ᱢᱟ ᱵᱟᱰᱟᱭ ᱠᱟᱛᱮ ᱵᱟᱹᱧ ᱠᱚᱨᱟᱣ ᱠᱟᱜᱼᱟ᱾ ᱢᱟ ᱥᱩᱴᱤᱝ ᱯᱮ, ᱢᱟ ᱡᱟᱦᱟᱸ ᱠᱟᱱ ᱜᱮ ᱤᱧᱤᱧ ᱧᱮᱞ ᱧᱚᱜ ᱯᱮᱭᱟ, ᱢᱟ᱾ ᱢᱩᱰ ᱠᱚᱭ ᱠᱷᱟᱨᱟᱯ ᱪᱟᱵᱟ᱾ ᱯᱩᱨᱟᱹ ᱢᱩᱰ ᱮ ᱠᱷᱟᱨᱟᱯ ᱪᱟᱵᱟ ᱠᱮᱜᱼᱟ ᱩᱱᱤ, ᱵᱟᱲᱟᱭᱟᱢ ᱥᱮ? ᱛᱟᱞᱟ ᱨᱮ ᱵᱚᱞᱚ ᱦᱮᱡ ᱠᱟᱛᱮ᱾ ᱮ ᱫᱟᱹᱭ ᱱᱟ, ᱚᱱᱟ ᱥᱤᱱ ᱫᱚ ᱵᱚ ᱵᱟᱫ ᱠᱟᱜᱼᱟ᱾ ᱦᱚᱸ, ᱚᱱᱟ ᱫᱚ ᱵᱚ ᱵᱟᱫ ᱠᱟᱜᱼᱟ᱾ ᱪᱮᱫ ᱢᱟᱥᱮ ᱞᱚᱵ ᱥᱤᱱ ᱥᱮᱱ ᱵᱚ ᱞᱚᱵ ᱥᱤᱱ ᱵᱚᱱ ᱠᱚᱨᱟᱣᱟ, ᱦᱳᱭ᱾ ᱦᱳᱭ, ᱚᱱᱟ ᱫᱚ ᱵᱷᱟᱜᱤᱜᱼᱟ᱾ ᱚᱱᱟ ᱫᱚ ᱵᱷᱟᱜᱤᱜᱼᱟ᱾ ᱮᱱᱟ ᱞᱚᱵ ᱥᱤᱱ ᱫᱚ ᱥᱤᱨᱤᱭᱟᱥ ᱫᱚ ᱵᱟᱝ ᱵᱩᱡᱷᱟᱹᱜᱼᱟ ᱵᱟ? ᱟᱢᱟᱜ ᱠᱚᱭᱚᱜ, ᱟᱢ ᱠᱚᱭᱚᱜ ᱠᱟᱱ ᱟᱢ ᱫᱚ ᱫᱩᱲᱩᱵ ᱠᱟᱛᱮ ᱠᱚᱭᱚᱜ ᱠᱟᱛᱮ, ᱦᱳᱭ᱾ ᱟᱢ ᱠᱚᱭᱚᱜ ᱠᱟᱞᱮ ᱢᱮ᱾ ᱦᱳᱭ᱾ ᱟᱞᱮ ᱪᱮᱫ ᱞᱮᱠᱟ ᱞᱮ ᱥᱩᱴᱤᱝ ᱮᱜᱼᱟ᱾ ᱦᱳᱭ᱾ ᱟᱞᱚᱢ ᱨᱚᱲᱟ, ᱛᱷᱤᱨ ᱠᱚᱜ ᱢᱮ᱾ ᱟᱞᱚᱢ ᱨᱚᱲᱟ᱾ ᱢᱟ, ᱦᱳᱭ, ᱚᱱᱟ ᱥᱤᱨᱤᱭᱟᱥ ᱟᱞᱚ ᱯᱮ ᱠᱚᱨᱟᱣᱟ, ᱟᱨᱦᱚᱸ ᱵᱟᱠᱷᱟᱡ ᱤᱧ ᱨᱟᱹᱜᱤᱜᱼᱟ᱾ ᱦᱳᱭ, ᱞᱚᱵ ᱟᱜ ᱮᱱᱟ ᱠᱚᱨᱟᱣ ᱱᱤᱛ ᱫᱚᱞᱮ ᱞᱟᱹᱭ ᱠᱟᱜ ᱫᱚ ᱥᱩᱴᱤᱝ ᱦᱳᱭ, ᱮᱜᱼᱟ ᱞᱮ᱾ ᱥᱩᱴᱤᱝ ᱮᱜᱼᱟ ᱯᱮ, ᱱᱤᱛᱚᱜ ᱫᱚᱢ ᱵᱟᱲᱟᱭ ᱠᱮᱫ ᱫᱚ, ᱟᱨᱮᱢ ᱨᱟᱹᱜᱤᱜᱼᱟ ᱪᱮᱫᱟᱜ? ᱦᱳᱭ, ᱢᱟ, ᱥᱩᱴᱤᱝ᱾ ᱢᱟ, ᱢᱟ, ᱢᱟ᱾ ᱪᱮᱫ? ᱚ, ᱞᱚᱵ ᱟᱜ ᱛᱚ? ᱦᱮᱸ, ᱞᱚᱵ ᱟᱜ᱾ ᱟᱪᱪᱷᱟ, ᱟᱪᱪᱷᱟ, ᱴᱷᱤᱠ ᱟᱪᱷᱮ᱾ ᱢᱟ᱾ ᱚᱱᱮ ᱚᱸᱰᱮ ᱴᱮᱸᱰᱟᱨ ᱧᱚᱜ ᱠᱟᱛᱮ᱾ ᱚᱠᱟᱨᱮ? ᱱᱚᱰᱮ? ᱚ, ᱱᱚᱰᱮ ᱵᱟ? ᱵᱷᱟᱜᱤ ᱧᱮᱞᱚᱜ ᱠᱟᱱᱟ ᱥᱤᱱᱟᱨᱤ ᱴᱟ? ᱦᱚᱸ, ᱦᱚᱸ, ᱟᱹᱰᱤ ᱵᱷᱟᱜᱤ ᱧᱮᱞᱚᱜ ᱠᱟᱱᱟ᱾ ᱦᱳᱭ᱾ ᱚᱱᱛᱮ ᱫᱚ ᱩᱱᱤ ᱧᱮᱞᱚᱜ ᱠᱟᱱᱟ᱾ ᱚ᱾ ᱢᱟ᱾ ᱪᱟᱸᱫᱚ ᱞᱮᱠᱟᱱ ᱢᱩᱴᱷᱟᱹᱱ ᱛᱟᱢ᱾ ᱜᱟᱹᱴᱤ ᱜᱟᱹᱲᱤ ᱞᱮᱠᱟ ᱢᱩᱴᱷᱟᱹᱱ ᱛᱟᱭ ᱢᱮᱛᱟᱭ ᱠᱟᱱᱟᱭ ᱪᱟᱸᱫᱚ ᱞᱮᱠᱟ ᱢᱩᱴᱷᱟᱹᱱ᱾ ᱢᱟᱨᱟᱜ ᱞᱮᱠᱟᱱ ᱛᱟᱲᱟᱢ ᱛᱟᱢ᱾ ᱜᱮᱰᱮ ᱮᱸᱜᱟ ᱞᱮᱠᱟ ᱛᱟᱲᱟᱢ ᱛᱟᱭ ᱞᱟᱹᱭᱮᱜᱼᱟᱭ ᱢᱟᱨᱟᱜ ᱞᱮᱠᱟ ᱛᱟᱲᱟᱢ ᱛᱟᱢ᱾ ᱛᱟᱲᱟᱢ ᱯᱤᱪᱷᱤ ᱫᱷᱩᱲᱤ ᱜᱮ ᱰᱤᱜᱽᱞᱟᱹᱜ ᱠᱟᱱ᱾ ᱠᱚᱢ ᱟᱫᱚ ᱛᱟᱲᱟᱢ ᱯᱤᱪᱷᱤ ᱫᱷᱩᱲᱤ ᱰᱤᱜᱽᱞᱟᱹᱜ ᱠᱟᱱᱟ᱾ ᱟᱨ ᱜᱟᱹᱥᱤᱡ ᱠᱷᱟᱱ ᱰᱷᱟᱱ ᱰᱷᱟᱱ ᱥᱚ ᱠᱟᱱᱟ, ᱫᱷᱩᱲᱤ ᱜᱮ ᱰᱤᱜᱽᱞᱟᱹᱜ ᱠᱟᱱᱟᱭ ᱞᱟᱹᱭᱮᱜᱼᱟ᱾ ᱮᱭ, ᱪᱮᱫ ᱮᱢ ᱞᱟᱹᱭᱮᱜᱼᱟ? ᱦᱮᱸ? ᱪᱮᱫ ᱮᱢ ᱞᱟᱹᱭᱮᱜᱼᱟ? ᱱᱚᱰᱮ ᱦᱮᱱᱟ, ᱟᱹᱛᱷᱟᱹᱲᱤ ᱜᱮ ᱯᱩᱨᱟᱹ ᱪᱮᱫ ᱮᱢ ᱞᱟᱹᱭᱮᱜᱼᱟ? ᱯᱩᱨᱟᱹ ᱰᱤᱥᱴᱟᱨᱵ ᱪᱮᱛᱟᱱ ᱯᱩᱨᱟᱹ ᱰᱤᱥᱴᱟᱨᱵ᱾ ᱰᱤᱥᱴᱟᱨᱵ ᱪᱟᱵᱟᱭᱮᱫ ᱞᱮᱭᱟ ᱯᱩᱨᱟᱹ᱾ ᱦᱚᱸ᱾ ᱮᱱᱟ ᱤᱧ ᱢᱟᱧ ᱧᱮᱞᱮᱫ ᱯᱮ ᱫᱚ, ᱤᱧ ᱫᱚ ᱪᱮᱫ ᱤᱧ ᱰᱤᱥᱴᱟᱨᱵ ᱮᱫ? ᱛᱟᱞᱟᱨ ᱛᱟᱞᱟᱨ ᱪᱮᱫ ᱮᱢ ᱨᱚᱲᱮᱫᱼᱟ ᱱᱟ? ᱪᱮᱫ ᱮᱢ ᱨᱚᱲᱮᱫᱼᱟ? ᱚᱱᱟ ᱫᱚ ᱵᱟᱝ ᱟᱸᱡᱚᱢᱚᱜᱼᱟ, ᱱᱚᱰᱮ ᱫᱚ ᱵᱟᱱᱟ ᱫᱚ᱾ ᱚᱠᱟ? ᱚᱱᱟ ᱡᱟᱦᱟᱸᱢ ᱨᱚᱲᱮᱫᱼᱟ ᱥᱮ, ᱱᱚᱣᱟ ᱡᱟᱦᱟᱸ ᱮᱱᱟ ᱚᱠᱟ? ᱟᱫᱚᱭ ᱢᱮᱛᱟᱭ ᱠᱟᱱ ᱫᱚ ᱪᱟᱸᱫᱚ ᱞᱮᱠᱟ ᱢᱩᱴᱷᱟᱹᱱ ᱛᱟᱢ᱾ ᱥᱟᱹᱨᱤ ᱠᱟᱛᱷᱟᱧ ᱞᱟᱹᱭᱮᱫᱼᱟ ᱥᱮ? ᱟᱨᱮ, ᱱᱚᱣᱟ ᱫᱚ ᱟᱞᱮ ᱫᱚ ᱰᱟᱭᱞᱚᱜ ᱪᱟᱹᱞᱩ ᱠᱟᱱᱟ, ᱰᱟᱭᱞᱚᱜ᱾ ᱦᱳᱭ᱾ ᱟᱨ ᱱᱚᱰᱮ ᱥᱟᱹᱨᱤ ᱠᱟᱛᱷᱟ ᱞᱟᱹᱭ ᱠᱟᱛᱮ ᱪᱮᱫ ᱦᱩᱭᱮᱱᱟ? ᱰᱟᱭᱞᱚᱜ᱾ ᱦᱳᱭ᱾ ᱟᱨ ᱵᱟᱥᱮ᱾ ᱱᱚᱝᱠᱟᱱ, ᱵᱮᱠᱟᱨᱤ ᱦᱚᱲ ᱠᱟᱱᱟ ᱵᱤᱱ, ᱱᱚᱝᱠᱟᱱ ᱰᱟᱭᱞᱚᱜ ᱫᱚ, ᱱᱚᱝᱠᱟᱱ ᱰᱟᱭᱞᱚᱜ ᱫᱚ ᱢᱤᱫ ᱤᱭᱟᱹ ᱨᱮᱜᱤᱧ ᱜᱟᱱ ᱜᱚᱫ ᱠᱟᱜᱼᱟ᱾ ᱜᱟᱱᱟᱢ, ᱜᱟᱱᱟᱢ᱾ ᱜᱟᱱᱟᱢ ᱛᱚ? ᱜᱟᱱᱟᱢ ᱛᱚ? ᱜᱟᱱᱟᱢ, ᱜᱟᱱᱟᱢ᱾ ᱢᱟᱥᱮ ᱛᱚᱵᱮ ᱟᱢ ᱜᱮ ᱠᱚᱨᱟᱣ ᱢᱮ᱾ ᱠᱚᱨᱟᱣ ᱢᱮ᱾ ᱢᱟᱥᱮ ᱠᱚᱨᱟᱣ ᱢᱮ᱾ ᱠᱚᱨᱟᱣ ᱢᱮ, ᱤᱧ ᱫᱚ ᱵᱟᱹᱧ ᱠᱚᱨᱟᱣᱟ᱾ ᱦᱤᱡᱩᱜ ᱢᱮ᱾ ᱢᱟᱥᱮ ᱨᱚᱲ ᱢᱮ ᱢᱟ᱾ ᱠᱚᱨᱟᱣ ᱢᱮ᱾ ᱚᱠᱟ ᱞᱮᱠᱟ? ᱟᱢ ᱫᱚ ᱵᱟᱢ ᱠᱚᱨᱟᱣᱟ᱾ ᱤᱧ? ᱤᱧ? ᱩᱱᱤ ᱵᱚᱫᱚᱞ ᱛᱮ ᱟᱢ ᱞᱮ ᱦᱤᱨᱳᱭᱤᱱ ᱠᱮᱫ ᱢᱮᱭᱟ ᱢᱟ᱾ ᱦᱳᱭ, ᱢᱟ ᱠᱚᱨᱟᱣ ᱢᱮ᱾ ᱤᱧᱤᱧ ᱠᱚᱨᱟᱣᱟ᱾ ᱠᱚᱨᱟᱣ ᱢᱮ ᱱᱟ, ᱤᱧᱤᱧ ᱧᱮᱞᱮᱫ ᱢᱮᱭᱟ᱾ ᱟᱢ ᱜᱮ ᱠᱚᱨᱟᱣ ᱢᱮ᱾ ᱠᱚᱨᱟᱣ ᱢᱮ ᱱᱟ᱾ ᱦᱚᱸ, ᱢᱟ ᱠᱚᱨᱟᱣ ᱢᱮ᱾ ᱢᱟ, ᱛᱤᱱᱟᱹᱜ ᱟᱸᱴᱮᱢ ᱫᱟᱲᱮᱭᱟᱜ ᱠᱟᱱᱟ? ᱛᱤᱱᱟᱹᱜ ᱮᱢ ᱫᱟᱲᱮᱭᱟᱜ ᱠᱟᱱᱟ? ᱠᱮᱢᱮᱨᱟ ᱚᱱ ᱛᱟᱢ᱾ ᱜᱷᱟᱹᱴᱤ ᱜᱟᱹᱲᱤ ᱞᱮᱠᱟ ᱢᱩᱴᱷᱟᱹᱱ ᱛᱟᱢ, ᱜᱟᱰᱮ ᱮᱸᱜᱟ ᱞᱮᱠᱟ ᱛᱟᱲᱟᱢ ᱛᱟᱢ, ᱛᱟᱲᱟᱢ ᱚᱠᱛᱚᱢ ᱜᱟᱹᱥᱤᱡ ᱠᱷᱟᱱ ᱫᱷᱟᱱ ᱫᱷᱟᱱ ᱥᱚ ᱛᱟᱢ᱾ ᱧᱮᱞ ᱟᱢ ᱪᱮ? ᱩᱱᱟᱹᱜ ᱮᱢ ᱚᱯᱚᱢᱟᱱᱤᱧᱟ ᱵᱟᱱᱟ᱾ ᱪᱮᱫ ᱚᱯᱚᱢᱟᱱ? ᱩᱱᱟᱹᱜ ᱮᱢ ᱚᱯᱚᱢᱟᱱᱤᱧᱟ᱾ ᱮᱱᱟ ᱥᱟᱹᱨᱤ ᱠᱟᱛᱷᱟᱧ ᱞᱟᱹᱭ ᱠᱮᱜᱼᱟ ᱱᱚᱣᱟ ᱫᱚ᱾ ᱥᱟᱹᱨᱤ ᱠᱟᱛᱷᱟ ᱱᱚᱣᱟ ᱵᱟᱱᱟ᱾ ᱥᱟᱹᱨᱤ ᱠᱟᱛᱷᱟ ᱠᱟᱱᱟ᱾ ᱟᱢ ᱫᱚ ᱜᱷᱟᱹᱴᱤ ᱜᱟᱹᱲᱤ ᱞᱮᱠᱟᱢ ᱧᱮᱞᱚᱜ ᱠᱟᱱᱟ, ᱚᱸᱰᱮ ᱞᱟᱹᱭᱮᱜ ᱟᱭ ᱪᱟᱸᱫᱚ ᱞᱮᱠᱟᱱ ᱢᱩᱴᱷᱟᱹᱱ ᱛᱟᱢ᱾ ᱟᱨᱦᱚᱸ ᱚᱸᱰᱮ ᱜᱟᱰᱮ ᱮᱸᱜᱟ ᱞᱮᱠᱟ ᱛᱟᱲᱟᱢ ᱛᱟᱢ, ᱞᱟᱹᱭᱮᱜ ᱟᱭ ᱢᱟᱨᱟᱜ ᱞᱮᱠᱟ ᱛᱟᱲᱟᱢ ᱛᱟᱢ᱾ ᱟᱢ ᱫᱚ ᱟᱹᱰᱤ ᱪᱮᱦᱨᱟᱢ ᱧᱮᱞᱚᱜ ᱠᱟᱱᱟ, ᱛᱟᱲᱟᱢ ᱡᱚᱠᱷᱟᱜ ᱫᱚ ᱦᱟᱸᱰᱮ ᱫᱚ ᱫᱷᱟᱱ ᱫᱷᱟᱱ ᱥᱚ ᱠᱟᱱ ᱛᱟᱢᱟ ᱜᱟᱹᱪᱷᱤ, ᱟᱨ ᱱᱩᱭ ᱫᱚᱭ ᱞᱟᱹᱭᱮᱜᱼᱟ ᱫᱷᱩᱲᱤ ᱜᱮ ᱰᱤᱜᱽᱞᱟᱹᱜ ᱠᱟᱱ ᱛᱟᱢᱟ᱾ ᱟᱢ ᱫᱚ ᱟᱹᱰᱤ ᱪᱮᱦᱨᱟᱢ ᱥᱚ ᱠᱟᱱᱟ, ᱵᱟᱥᱮ᱾ ᱟᱢ ᱫᱚ ᱫᱚᱢᱮ ᱪᱮᱦᱨᱟᱢ ᱥᱚ ᱠᱟᱱᱟ᱾ ᱱᱚᱣᱟ ᱫᱚ ᱟᱞᱮ ᱫᱚ ᱥᱠᱨᱤᱯᱴ᱾ ᱥᱟᱹᱨᱤ ᱠᱟᱛᱷᱟᱢ ᱞᱟᱹᱭ ᱜᱚᱫᱮᱜᱼᱟ᱾ ᱥᱟᱹᱨᱤ ᱠᱟᱛᱷᱟ᱾ ᱮ ᱫᱟᱹᱭ, ᱟᱢ ᱫᱚ ᱱᱟ ᱪᱮᱫ ᱦᱚᱸ ᱵᱟᱢ ᱵᱟᱲᱟᱭᱟ, ᱛᱷᱤᱨ ᱠᱚᱜ ᱢᱮ, ᱵᱩᱡᱷᱟᱹᱣ? ᱛᱷᱤᱨ ᱠᱚᱜ ᱟᱹᱧ? ᱦᱳᱭ᱾ ᱡᱟᱥᱢᱤᱱ ᱥᱩᱱᱩᱢ ᱚᱡᱚᱜ ᱠᱟᱛᱮ ᱤᱧ ᱦᱤᱡᱩᱜ ᱠᱟᱱᱟ᱾ ᱥᱚ ᱠᱟᱱ ᱛᱤᱧᱟ ᱥᱚᱸᱫᱷᱟᱲ ᱜᱮ᱾ ᱟᱨ ᱱᱩᱭ ᱢᱟ ᱛᱩᱲᱤ ᱥᱩᱱᱩᱢ ᱚᱡᱚᱜ ᱠᱟᱛᱮ ᱦᱤᱡᱩᱜ ᱠᱟᱱᱟ᱾ ᱟᱫᱚ ᱯᱩᱭᱥᱟᱹ ᱵᱟᱢ ᱤᱢᱟᱹᱧ ᱠᱟᱱᱟ ᱱᱟ? ᱯᱩᱭᱥᱟᱹ? ᱦᱮᱸ? ᱯᱩᱭᱥᱟᱹ ᱵᱟᱢ ᱤᱢᱟᱹᱧ ᱠᱟᱱᱟ? ᱵᱟᱢ ᱠᱤᱨᱤᱧᱟᱹᱧ ᱠᱟᱱᱟ ᱱᱟ? ᱠᱤᱨᱤᱧᱟᱹᱧ, ᱪᱮᱫᱟᱜ ᱱᱟᱧ ᱠᱤᱨᱤᱧᱟᱢᱟ? ᱟᱨ ᱪᱮᱫᱟᱜ ᱮᱢ ᱯᱷᱩᱴᱟᱹᱱᱤᱭᱟ ᱱᱟ? ᱟᱨ ᱦᱚᱠ ᱚᱱᱠᱟᱢ ᱥᱚ ᱠᱟᱱ ᱛᱤᱧ ᱯᱷᱩᱴᱟᱹᱱᱤ᱾ ᱦᱚᱠ ᱤᱧ ᱥᱚ ᱠᱟᱱᱟ? ᱵᱟᱵᱟ ᱫᱚ ᱛᱤ ᱵᱟᱲᱟᱧ ᱠᱟᱱᱟ ᱯᱟᱪᱷᱮ? ᱵᱟᱝᱟ᱾ ᱥᱚ ᱡᱚᱠᱷᱟᱜ ᱢᱟ, ᱯᱟᱨᱚᱢ ᱡᱚᱠᱷᱟᱜ ᱢᱟ ᱵᱟᱢ ᱥᱚ ᱠᱟᱱᱟ ᱠᱷᱟᱹᱞᱤ᱾ ᱨᱟᱹᱜᱤ ᱜᱮ ᱵᱩᱡᱷᱟᱹᱣ ᱮᱱ ᱫᱚ᱾ ᱪᱮᱫ ᱵᱤᱱ ᱞᱟᱹᱭ ᱛᱮ? ᱥᱤᱱ ᱯᱩᱨᱟᱹ ᱵᱮᱠᱟᱨ ᱠᱮᱫ ᱛᱤᱧ ᱫᱚ᱾ ᱚᱠᱚᱭᱟᱜ ᱛᱟᱞᱟᱨᱤᱧ ᱵᱚᱞᱚᱭᱮᱱᱟ ᱱᱟ? ᱤᱧᱟᱜ ᱛᱟᱞᱟᱨᱮᱢ ᱵᱚᱞᱚᱭᱮᱱᱟ ᱱᱟ᱾ ᱱᱚᱰᱮ ᱜᱚᱦᱚᱲ ᱪᱟᱜᱟᱲ ᱠᱮᱫ ᱢᱮᱛᱮ ᱛᱟᱞᱟᱨᱤᱧ ᱵᱚᱞᱚᱭᱮᱱᱟ ᱵᱟᱝ? ᱟᱢ ᱫᱟᱹᱭ ᱫᱚ ᱠᱟᱛᱷᱟ ᱜᱮ ᱵᱟᱢ, ᱠᱟᱛᱷᱟ ᱜᱮ ᱵᱟᱢ᱾ ᱯᱩᱨᱟᱹ ᱥᱤᱱ ᱵᱮᱠᱟᱨ᱾ ᱭᱟ, ᱦᱮᱸ, ᱪᱚᱞᱚ, ᱪᱚᱞᱚ, ᱦᱤᱡᱩᱜ ᱯᱮ᱾ ᱭᱟ, ᱦᱤᱡᱩᱜ ᱯᱮ᱾ ᱭᱟ, ᱦᱤᱡᱩᱜ ᱵᱤᱱ ᱥᱮ, ᱫᱮᱞᱟ ᱦᱟᱱᱛᱮ ᱵᱚᱱ ᱪᱟᱞᱟᱜᱼᱟ᱾ ᱦᱤᱡᱩᱜ ᱵᱤᱱ᱾ ᱦᱤᱡᱩᱜ ᱵᱤᱱ᱾ ᱟᱞᱚ ᱯᱮ ᱦᱤᱡᱩᱜᱼᱟ᱾ ᱮᱱᱟ ᱤᱧ ᱦᱚᱸ ᱢᱮᱥᱟ ᱠᱟᱹᱧ ᱯᱮ, ᱤᱧ ᱦᱚᱧ ᱵᱷᱟᱭᱨᱟᱞᱚᱜᱼᱟ᱾